ᱢᱤᱫ ᱫᱤᱱ ᱢᱤᱫᱴᱮᱱ ᱠᱚᱠᱚᱭ ᱦᱚᱲ ᱫᱚ ᱢᱤᱫᱴᱮᱱ ᱦᱚᱲᱮ ᱞᱟᱹᱭᱟᱭ ᱠᱟᱱᱟ ᱡᱮ ᱟᱪᱠᱟ ᱜᱮ ᱤᱧᱟᱹᱜ ᱱᱚᱠᱨᱤ ᱫᱚ ᱪᱟᱞᱟᱣᱮᱱ ᱛᱤᱧᱟᱹ ᱟᱨ ᱤᱧ ᱫᱚ ᱢᱤᱫ ᱥᱟᱞ ᱠᱷᱚᱱᱤᱧ ᱥᱮᱸᱫᱽᱨᱟᱭᱮᱫ ᱠᱟᱱᱟ, ᱢᱮᱱᱠᱷᱟᱱ ᱱᱤᱛ ᱦᱟᱹᱵᱤᱡ ᱤᱧ ᱫᱚ ᱱᱚᱠᱨᱤ ᱥᱮᱸᱫᱽᱨᱟ ᱨᱮ ᱢᱤᱱᱟᱹᱧᱟ ᱟᱨ ᱱᱚᱠᱨᱤ ᱫᱚ ᱵᱟᱹᱧ ᱧᱟᱢ ᱟᱠᱟᱫᱟ᱾ ᱠᱚᱠᱚᱭ ᱦᱚᱲ ᱫᱚ ᱩᱱᱤ ᱦᱚᱲᱮ ᱢᱮᱛᱟᱫᱮᱭᱟ, ᱟᱢ ᱫᱚ ᱧᱮᱞᱚᱜ ᱨᱮ ᱵᱷᱟᱹᱜᱤ ᱟᱨ ᱠᱤᱥᱟᱹᱬ ᱦᱚᱲ ᱠᱟᱱᱟᱢ᱾ ᱟᱢ ᱫᱚ ᱢᱤᱫᱴᱮᱱ ᱱᱚᱠᱨᱤᱢ ᱤᱢᱟᱹᱧ ᱠᱷᱟᱱ ᱱᱚᱣᱟ ᱠᱚᱭ ᱵᱟᱲᱟᱭ ᱠᱟᱹᱢᱤ ᱫᱚᱧ ᱵᱟᱹᱜᱤᱭᱟ ᱟᱨ ᱤᱧᱟᱹᱜ ᱡᱤᱭᱚᱱ ᱵᱷᱳᱨ ᱟᱢᱤᱧ ᱥᱟᱨᱦᱟᱣ ᱢᱮᱭᱟ᱾ ᱩᱱᱤ ᱦᱚᱲ ᱫᱚᱭ ᱢᱮᱛᱟᱫᱮᱭᱟ, ᱤᱧ ᱴᱷᱮᱱ ᱟᱭᱢᱟ ᱮᱠᱚᱨ ᱡᱟᱜᱟ ᱡᱩᱢᱤ ᱢᱮᱱᱟᱜᱼᱟ ᱟᱨ ᱟᱢ ᱫᱚ ᱚᱱᱟ ᱨᱮᱭᱟᱜ ᱟᱱᱟᱡᱽ ᱜᱮ ᱵᱟᱡᱟᱨ ᱨᱮ ᱤᱫᱤ ᱠᱟᱛᱮ ᱟᱹᱠᱷᱨᱤᱧ ᱦᱩᱭᱩᱜ ᱛᱟᱢᱟ ᱟᱨ ᱚᱠᱟᱴᱟᱜ ᱚᱱᱟ ᱠᱷᱚᱱ ᱯᱟᱭᱥᱟᱢ ᱧᱟᱢᱟ, ᱚᱱᱟ ᱨᱮᱭᱟᱜ 10% ᱜᱮ ᱤᱧ ᱫᱚ ᱤᱢᱟᱹᱧ ᱢᱮ ᱟᱨ ᱥᱟᱨᱮᱡ 90% ᱫᱚ ᱟᱢ ᱜᱮ ᱦᱟᱛᱟᱣ ᱢᱮ᱾ 10% ᱜᱮ ᱤᱧ ᱞᱟᱹᱜᱤᱫ ᱰᱷᱮᱨ ᱠᱟᱱᱟ᱾ ᱠᱚᱠᱚᱭ ᱦᱚᱲ ᱫᱚ ᱟᱹᱰᱤ ᱟᱸᱴᱮ ᱨᱟᱹᱥᱠᱟᱹᱭᱮᱱᱟ ᱟᱨ ᱩᱱᱤ ᱫᱚ ᱱᱤᱫᱷᱟᱹᱱ ᱢᱚᱱ ᱥᱮᱞᱮᱫ ᱛᱮ ᱡᱚᱦᱟᱨ ᱟᱫᱮᱭᱟ ᱟᱨ ᱪᱮᱫ ᱞᱮᱠᱟᱭ ᱢᱮᱛᱟᱣᱟᱫᱮ ᱛᱟᱦᱮᱸ ᱠᱟᱱᱟ, ᱚᱱᱠᱟ ᱜᱮ ᱟᱹᱰᱤ ᱩᱥᱟᱹᱨᱟ ᱛᱮ ᱠᱟᱹᱢᱤ ᱫᱚᱭ ᱮᱦᱚᱵ ᱠᱮᱫᱟ᱾ ᱱᱚᱝᱠᱟ ᱞᱮᱠᱟᱛᱮ ᱠᱚᱠᱚᱭ ᱦᱚᱲ ᱫᱚ ᱟᱹᱰᱤ ᱟᱸᱴᱮ ᱠᱤᱥᱟᱹᱬ ᱮᱱᱟ ᱟᱨ ᱛᱷᱚᱲᱟ ᱫᱤᱱ ᱛᱟᱭᱚᱢ ᱠᱷᱟᱱ ᱜᱮ ᱩᱱᱤ ᱠᱚᱠᱚᱭ ᱦᱚᱲ ᱫᱚ ᱵᱷᱟᱹᱜᱤ ᱦᱚᱲᱮ ᱦᱤᱲᱤᱧ ᱠᱮᱫᱮᱭᱟ, ᱚᱠᱚᱭ ᱫᱚ ᱩᱱᱤᱭᱟᱜ ᱡᱤᱭᱚᱱ ᱨᱮᱭᱟᱜ ᱦᱟᱞᱚᱛ ᱮ ᱵᱚᱫᱚᱞ ᱞᱮᱫ ᱛᱟᱭ᱾ ᱢᱤᱫ ᱫᱤᱱ ᱩᱱᱤ ᱠᱚᱠᱚᱭ ᱦᱚᱲ ᱫᱚᱭ ᱦᱩᱫᱤᱥ ᱠᱮᱫᱟ ᱡᱮ ᱩᱱᱤ ᱵᱷᱟᱹᱜᱤ ᱦᱚᱲ ᱫᱚ ᱫᱚᱠᱟᱱ ᱛᱮ ᱦᱮᱡ ᱜᱮ ᱵᱟᱭ ᱦᱤᱡᱩᱜ ᱠᱟᱱᱟ, ᱡᱚᱛᱚ ᱠᱟᱹᱢᱤ ᱠᱚᱫᱚ ᱤᱧ ᱜᱮ ᱧᱮᱞ ᱦᱩᱭᱩᱜ ᱠᱟᱱ ᱛᱤᱧᱟᱹ᱾ ᱛᱚᱵᱮ ᱩᱱᱤ ᱫᱚ 10% ᱪᱮᱫᱟᱜ ᱤᱧ ᱮᱢᱟᱣᱟᱭᱟ? ᱡᱚᱛᱚ 100% ᱤᱧ ᱜᱤᱧ ᱦᱟᱛᱟᱣᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚ ᱦᱚᱸ ᱟᱭᱢᱟ ᱚᱠᱛᱮ ᱨᱮ ᱟᱭᱢᱟ ᱦᱟᱦᱟᱲᱟ ᱠᱟᱹᱢᱤ ᱠᱚ ᱧᱮᱞ ᱠᱟᱛᱮ ᱚᱱᱟ ᱫᱚ ᱟᱹᱰᱤ ᱩᱥᱟᱹᱨᱟ ᱵᱚᱱ ᱦᱤᱲᱤᱧᱮᱫ ᱠᱟᱱᱟ᱾ ᱪᱮᱫ ᱡᱟᱦᱟᱸ ᱛᱤᱨᱮ ᱟᱢ ᱛᱷᱚᱨ ᱵᱟᱢ ᱚᱱᱠᱟᱭᱮᱫ ᱠᱟᱱᱟ? ᱤᱥᱚᱨᱟᱜ ᱠᱟᱛᱷᱟ ᱨᱮ ᱚᱞ ᱟᱠᱟᱱᱟ, ᱡᱟᱦᱟᱸᱭ ᱛᱷᱚᱲᱟᱣᱟᱜ ᱨᱮᱭ ᱯᱟᱹᱛᱭᱟᱹᱨ ᱜᱮᱭᱟ, ᱩᱱᱤ ᱫᱚ ᱰᱷᱮᱨᱟᱜ ᱨᱮᱦᱚᱸᱭ ᱯᱟᱹᱛᱭᱟᱹᱨ ᱜᱮᱭᱟ᱾ ᱚᱠᱚᱭ ᱛᱷᱚᱲᱟᱣᱟᱜ ᱨᱮᱭ ᱵᱮᱫᱷᱚᱨᱚᱢ ᱜᱮᱭᱟ, ᱩᱱᱤ ᱫᱚ ᱰᱷᱮᱨᱟᱜ ᱨᱮᱦᱚᱸᱭ ᱵᱮᱫᱷᱚᱨᱚᱢ ᱜᱮᱭᱟ᱾